ᱚᱠᱚᱭ ᱦᱚᱲ ᱟᱢ ᱥᱟᱶ ᱜᱟᱞᱢᱟᱨᱟᱣ ᱵᱟᱝ ᱢᱚᱱᱮᱣᱟᱭ ᱠᱟᱱ, ᱪᱮᱫ ᱩᱱᱤ ᱦᱚᱲ ᱟᱢ ᱥᱟᱶ ᱮ ᱛᱟᱦᱮᱱᱟ? ᱫᱩᱞᱟᱹᱲ, ᱟᱢ ᱥᱟᱶ ᱤᱧ ᱜᱟᱞᱟᱝ ᱫᱟ᱾ ᱡᱷᱟᱜᱽᱲᱟᱜ ᱞᱟᱹᱜᱤᱫ ᱮᱴᱟᱜ ᱦᱚᱲ ᱴᱷᱮᱱᱤᱧ ᱥᱮᱱᱚᱜᱼᱟ᱾ ᱤᱧᱮᱢ ᱵᱟᱹᱜᱤᱣᱟᱹᱫᱤᱧ ᱟᱢᱟᱜ ᱢᱚᱡᱽᱵᱩᱨᱤ ᱛᱟᱦᱮᱸ ᱠᱟᱱᱟ, ᱥᱮ ᱟᱢ ᱡᱟᱦᱟᱸᱭ ᱠᱚ ᱢᱚᱡᱽᱵᱩᱨ ᱠᱟᱜ ᱢᱮ ᱛᱟᱦᱮᱱᱟ? ᱤᱧ ᱵᱤᱰᱟᱹᱣ ᱨᱮ ᱟᱢ ᱯᱩᱨᱟᱹ ᱡᱤᱱᱫᱮᱜᱤᱢ ᱞᱟᱜᱟᱣ ᱠᱮᱫᱟ᱾ ᱛᱷᱚᱲᱟ ᱜᱟᱱ ᱥᱚᱢᱚᱭ ᱤᱧ ᱵᱩᱡᱷᱟᱹᱣ ᱨᱮᱦᱚᱸ ᱞᱟᱜᱟᱣ ᱞᱮᱠᱷᱟᱱ᱾ ᱦᱟᱴ ᱨᱮ ᱡᱚᱛᱚᱣᱟᱜ ᱧᱟᱢᱚᱜ ᱠᱟᱱᱟ, ᱢᱮᱱᱠᱷᱟᱱ ᱟᱭᱳ ᱞᱮᱠᱟᱱ ᱥᱚᱨᱚᱜᱽ ᱟᱨ ᱟᱢ ᱞᱮᱠᱟᱱ ᱩᱢᱩᱞ ᱛᱤᱥ ᱦᱚᱸ ᱵᱟᱝ ᱧᱟᱢᱚᱜ ᱠᱟᱱᱟ᱾ ᱟᱨ ᱛᱟᱭᱚᱢ ᱛᱮ ᱚᱲᱟᱜ ᱨᱮᱱ ᱠᱚ ᱠᱩᱞᱤᱭᱮᱫᱤᱧᱟ, ᱩᱱᱤ ᱜᱮ ᱥᱮ ᱟᱞᱮ? ᱵᱟᱥ ᱚᱸᱰᱮ ᱜᱮ ᱫᱩᱞᱟᱹᱲ ᱪᱟᱵᱟᱜ ᱠᱟᱱᱟ᱾ ᱤᱧᱟᱹᱜ ᱪᱮᱫᱟᱜ ᱮᱢ ᱵᱚᱛᱚᱨᱚᱜ ᱠᱟᱱᱟ? ᱤᱱᱟᱹᱜ ᱡᱟᱦᱟᱸ ᱨᱮ ᱡᱤᱣᱤ ᱪᱮᱫᱟᱜ ᱮᱢ ᱟᱞᱟᱭᱫᱟ? ᱚᱲᱟᱜ ᱨᱮᱱ ᱦᱚᱲ ᱵᱟᱢ ᱢᱟᱱᱟᱣ ᱠᱚ ᱠᱷᱟᱱ ᱪᱮᱫᱟᱜ ᱮᱢ ᱫᱩᱞᱟᱹᱲ ᱫᱟ? ᱦᱚᱲ ᱪᱮᱠᱟ ᱛᱮᱠᱚ ᱢᱮᱱᱫᱟ, ᱧᱤᱫᱟᱹ ᱪᱟᱞᱟᱣᱱᱟ ᱛᱚ ᱠᱟᱛᱷᱟ ᱦᱚᱸ ᱪᱟᱵᱟᱭᱮᱱᱟ᱾ ᱢᱚᱱᱮ ᱨᱮ ᱜᱟᱵᱟᱱ ᱟᱠᱟᱱ ᱠᱟᱛᱷᱟ ᱦᱤᱲᱤᱧ ᱨᱮ ᱱᱚᱰᱮ ᱯᱩᱨᱟᱹ ᱡᱤᱱᱫᱮᱜᱤ ᱯᱟᱨᱚᱢᱚᱜ ᱠᱟᱱᱟ᱾ ᱥᱚᱢᱚᱭ ᱨᱮ ᱦᱤᱡᱩᱜ ᱠᱟᱱ ᱛᱟᱭ ᱛᱟᱦᱮᱸᱜᱼᱟ ᱡᱚᱣᱟᱵ ᱩᱱᱤᱭᱟᱜ᱾ ᱱᱚᱣᱟ ᱦᱚᱸ ᱢᱤᱫ ᱥᱚᱢᱚᱭ ᱨᱮᱱᱟᱜ ᱠᱟᱛᱷᱟ ᱠᱟᱱᱟ᱾ ᱱᱟᱯᱷᱨᱟᱛ ᱵᱟᱹᱱᱩᱜᱼᱟ ᱟᱢ ᱥᱟᱞᱟᱜ, ᱢᱮᱱᱠᱷᱟᱱ ᱫᱩᱞᱟᱹᱲ ᱦᱚᱸ ᱵᱟᱹᱱᱩᱜᱼᱟ᱾ ᱵᱷᱮᱜᱟᱨᱚᱜ ᱨᱮᱱᱟᱜ ᱫᱩᱠ ᱟᱭᱢᱟ ᱢᱮᱱᱟᱜᱼᱟ, ᱢᱮᱱᱠᱷᱟᱱ ᱧᱟᱯᱟᱢᱚᱜ ᱨᱮᱱᱟᱜ ᱨᱟᱹᱥᱠᱟᱹ ᱵᱟᱹᱱᱩᱜᱼᱟ᱾ ᱡᱟᱦᱟᱸᱭ ᱛᱚ ᱢᱮᱱᱟᱜ ᱠᱚᱣᱟ ᱡᱮ ᱤᱧ ᱥᱟᱶ ᱫᱟᱱᱟᱝ ᱫᱟᱱᱟᱝ ᱛᱮᱠᱚ ᱫᱩᱞᱟᱹᱲ ᱫᱟ᱾ ᱤᱧ ᱦᱚᱸ ᱯᱟᱥᱮᱡ ᱡᱟᱦᱟᱸᱭ ᱨᱮᱱ ᱟᱫᱷᱟ ᱫᱩᱞᱟᱹᱲᱤᱭᱟᱹ ᱠᱟᱹᱱᱟᱹᱧ᱾ ᱤᱧᱟᱹᱜ ᱛᱟᱺᱜᱤ ᱛᱟᱦᱮᱸ ᱠᱟᱱᱟ ᱠᱤ ᱟᱢ ᱵᱩᱡᱷᱟᱹᱣᱤᱧ ᱢᱮ, ᱟᱨ ᱟᱢᱮᱢ ᱥᱟᱢᱡᱷᱟᱣ ᱠᱤᱫᱤᱧ, ᱟᱨ ᱛᱷᱚᱲᱟ ᱛᱟᱺᱜᱤ ᱢᱮ᱾